ᱛᱚᱵᱮ ᱜᱟᱛᱮ ᱠᱚ, ᱱᱚᱜᱼᱚᱭ ᱱᱟᱦᱟᱜ ᱵᱷᱤᱰᱤᱭᱳ ᱠᱚᱨᱟᱣ ᱠᱚᱨᱟᱣ ᱛᱮᱜᱮ ᱟᱹᱭᱩᱵ ᱜᱚᱫ ᱮᱱᱟ᱾ ᱟᱫᱚ ᱚᱱᱠᱟ ᱫᱚ ᱱᱟᱦᱟᱜ ᱱᱚᱛᱮ ᱨᱮ ᱱᱚᱨᱥᱤᱝ ᱫᱟ ᱛᱟᱠᱚ ᱵᱚᱱ ᱧᱟᱢ ᱟᱠᱟᱫ ᱠᱚᱣᱟ᱾ ᱟᱫᱚ ᱱᱟᱦᱟᱜ ᱡᱚᱛᱚ ᱱᱟᱦᱟᱜ ᱚᱸᱰᱮ ᱫᱟᱠᱟ ᱡᱚᱢ ᱪᱟᱹᱞᱩ ᱟᱠᱟᱱᱟ ᱱᱟᱦᱟᱜ ᱱᱤᱛᱚᱜ᱾ ᱛᱟᱭᱚᱢ ᱛᱟᱭᱚᱢ ᱫᱷᱟᱨᱟ ᱵᱚᱱ ᱡᱚᱢ ᱜᱚᱫᱮᱜᱼᱟ ᱱᱟᱦᱟᱜ ᱱᱚᱜᱼᱚ ᱱᱚᱝᱠᱟ᱾ ᱟᱫᱚ ᱪᱮᱫ ᱦᱚᱸ ᱵᱟᱝ, ᱞᱮᱴ ᱧᱚᱜ ᱠᱟᱱᱟ, ᱞᱮᱴ ᱦᱚᱸᱵᱚᱱ ᱞᱮᱴ ᱜᱚᱫ ᱮᱱ ᱜᱮᱭᱟ᱾ ᱟᱨ ᱚᱱᱟ ᱫᱚ ᱤᱠᱟᱹ ᱵᱚᱱ ᱠᱷᱚᱡᱚᱜ ᱠᱟᱱ ᱜᱮᱭᱟ ᱱᱟᱦᱟᱜ᱾ ᱛᱚᱵᱮ ᱱᱟᱦᱟᱜ ᱫᱚ ᱚᱠᱟ ᱠᱷᱚᱱ ᱵᱚ ᱦᱮᱡ ᱟᱠᱟᱱᱟ? ᱟᱞᱮ ᱫᱚᱞᱮ ᱦᱮᱡ ᱟᱠᱟᱱᱟ ᱛᱩᱨᱥᱤᱵᱚᱱᱤ ᱠᱷᱚᱱ᱾ ᱟᱨ ᱡᱚᱢ ᱧᱩ ᱦᱩᱭᱱᱟ ᱪᱮ ᱟᱹᱣᱨᱤ ᱜᱮ? ᱡᱚᱢ ᱧᱩ ᱪᱟᱵᱟ ᱜᱚᱫ ᱟᱠᱟᱱᱟ, ᱟᱫᱚ ᱱᱤᱛᱚᱜ ᱟᱨᱦᱚᱸ ᱛᱟᱭᱚᱢ ᱛᱮ ᱡᱟᱦᱟᱸ ᱢᱮᱱᱟᱜ ᱠᱚᱣᱟ ᱠᱟᱹᱞᱩ ᱜᱨᱩᱯ, ᱩᱱᱠᱩ ᱜᱮᱠᱚ ᱦᱤᱡᱩᱜ ᱠᱟᱱᱟ᱾ ᱛᱚᱵᱮ ᱱᱟᱦᱟᱜ ᱫᱟᱹᱭ, ᱚᱠᱟ ᱠᱷᱚᱱ ᱵᱚ ᱦᱮᱡ ᱟᱠᱟᱱᱟ? ᱛᱟᱞᱮ ᱜᱷᱩᱴᱩ ᱫᱟᱜ᱾ ᱱᱚᱰᱮ ᱫᱚ ᱯᱮᱲᱟ ᱚᱲᱟᱜ? ᱦᱳᱭ, ᱠᱟᱹᱠᱤ ᱚᱲᱟᱜ᱾ ᱛᱤᱱᱟᱹᱜ ᱥᱟᱸᱜᱮ? ᱟᱞᱮ ᱫᱚ ᱚᱱᱛᱮ ᱠᱷᱚᱱ ᱯᱮ ᱦᱚᱲ ᱞᱮ ᱦᱮᱡ ᱟᱠᱟᱱᱟ ᱟᱨ ᱱᱚᱰᱮ ᱯᱮᱲᱟ ᱠᱚᱠᱚ ᱦᱮᱡ ᱟᱠᱟᱱ ᱜᱮᱭᱟ᱾ ᱟᱨ ᱡᱚᱢ ᱧᱩ ᱦᱩᱭᱱᱟ ᱪᱮ ᱟᱹᱣᱨᱤ ᱜᱮ? ᱦᱚᱸ, ᱡᱚᱢ ᱧᱩ ᱦᱩᱭᱱᱟ᱾ ᱟᱨ ᱚᱱᱠᱟ ᱛᱤᱱᱟᱹᱜ ᱵᱤᱱ ᱡᱚᱢ ᱞᱟᱜᱼᱟ? ᱦᱚᱸ, ᱰᱷᱮᱨ ᱜᱮᱞᱤᱧ ᱡᱚᱢ ᱞᱟᱜᱼᱟ᱾ ᱛᱤᱱᱟᱹᱜ ᱯᱷᱩᱲᱩᱜ ᱵᱤᱱ ᱯᱟᱲᱟᱣ ᱞᱮᱱᱟ ᱚᱱᱠᱟ? ᱦᱚᱸ, ᱚᱱᱠᱟ ᱫᱚ ᱵᱟᱨ ᱯᱷᱩᱲᱩᱜ ᱞᱤᱧ ᱯᱟᱲᱟᱣ ᱞᱮᱱᱟ᱾ ᱵᱟᱯ ᱨᱮ! ᱟᱨ ᱦᱟᱱᱛᱮ ᱢᱟ ᱢᱚᱬᱮ ᱯᱷᱩᱲᱩᱜ ᱛᱮᱠᱚ ᱮᱢᱟᱫ ᱠᱚᱫᱚ, ᱟᱹᱵᱤᱱ ᱵᱟᱨ ᱯᱷᱩᱲᱩᱜ ᱜᱮ? ᱵᱟᱝ ᱜᱮ, ᱟᱹᱞᱤᱧ ᱫᱚ ᱵᱟᱠᱚ ᱮᱢ ᱟᱠᱟᱫ ᱞᱤᱧᱟ᱾ ᱵᱟᱠᱚ ᱮᱢ ᱟᱠᱟᱫ ᱵᱤᱱᱟ? ᱵᱟᱝ ᱜᱮ᱾ ᱞᱮᱴᱚ ᱠᱚ ᱵᱟᱹᱵᱤᱱ ᱯᱟᱲᱟᱣ ᱞᱮᱱᱟ? ᱞᱮᱴᱚ ᱵᱟᱠᱚ ᱮᱢ ᱟᱠᱟᱫ ᱞᱮᱭᱟ ᱟᱞᱮ ᱫᱚ᱾ ᱠᱚᱢᱯᱞᱮᱱ ᱠᱮᱜᱼᱟ ᱯᱮ ᱦᱩᱱᱟᱹᱝ? ᱦᱚᱸ, ᱚᱠᱚᱭ ᱴᱷᱮᱱ ᱞᱮ ᱠᱚᱢᱯᱞᱮᱱᱟ ᱚᱱᱠᱟ ᱫᱚ ᱢᱟ ᱟᱞᱮ ᱵᱟᱝ, ᱠᱚᱢᱤᱴᱤ ᱢᱮᱱᱟᱜ ᱠᱚᱫᱚ᱾ ᱚ, ᱵᱟᱝ ᱜᱮ, ᱵᱟᱞᱮ ᱠᱚᱢᱯᱞᱮᱱ ᱞᱟᱜᱼᱟ᱾ ᱟᱪᱪᱷᱟ, ᱴᱷᱤᱠ ᱜᱮᱭᱟ᱾ ᱥᱟᱱᱟᱢ ᱠᱚᱜᱮ ᱡᱚᱦᱟᱨ ᱟᱨ ᱡᱚᱛᱚ ᱠᱚᱜᱮ ᱥᱟᱹᱜᱩᱱ ᱫᱟᱨᱟᱢ ᱱᱚᱣᱟ ᱢᱤᱥᱴᱟᱨ ᱫᱮᱵ ᱫᱮᱵᱨᱟᱡᱽ ᱵᱞᱚᱜ ᱪᱮᱱᱮᱞ ᱨᱮ᱾ ᱟᱥᱟᱜ ᱟᱹᱞᱤᱧ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱟᱯᱟᱭ ᱨᱮᱜᱮ ᱛᱟᱦᱮᱱ ᱢᱟ᱾ ᱟᱨ ᱛᱮᱦᱮᱧ ᱟᱯᱮ ᱠᱚᱴᱷᱮᱱ ᱟᱨ ᱢᱤᱫᱴᱟᱝ ᱵᱷᱤᱰᱤᱭᱳ ᱠᱟᱛᱮ ᱞᱤᱧ ᱦᱮᱡ ᱟᱠᱟᱱᱟ, ᱡᱟᱦᱟᱸ ᱠᱤ ᱛᱮᱦᱮᱧ ᱫᱚ ᱱᱚᱨᱥᱤᱝ ᱫᱟᱭ ᱱᱮᱣᱛᱟ ᱟᱠᱟᱫ ᱵᱚᱱᱟ᱾ ᱟᱫᱚ ᱚᱸᱰᱮ ᱜᱮᱵᱚ ᱥᱮᱱᱚᱜ, ᱢᱩᱨᱩᱢᱰᱤ ᱟᱹᱛᱩ, ᱩᱲᱤᱭᱟ ᱛᱮᱫᱚ ᱢᱩᱨᱩᱢᱰᱤ ᱠᱚ ᱢᱮᱱᱟ, ᱟᱫᱚ ᱥᱟᱱᱛᱟᱲ ᱛᱮᱫᱚ ᱢᱩᱨᱩᱫ ᱜᱷᱩᱴᱩ ᱟᱹᱛᱩ᱾ ᱟᱫᱚ ᱚᱸᱰᱮ ᱜᱮ ᱱᱟᱦᱟᱜ ᱪᱮᱫ ᱞᱮᱠᱟ ᱠᱚ ᱡᱚᱢᱮᱫ ᱠᱚᱣᱟ ᱛᱟᱵᱚ, ᱚᱱᱟ ᱠᱚᱜᱮ ᱱᱟᱦᱟᱜ ᱤᱧ ᱫᱮᱠᱷᱟᱣ ᱟᱵᱚᱱ ᱠᱟᱱᱟ᱾ ᱟᱨ ᱚᱸᱰᱮᱱᱟᱜ ᱤᱫᱤ ᱠᱟᱛᱮ ᱜᱮ ᱛᱮᱦᱮᱧ ᱫᱚ ᱵᱞᱚᱜ ᱵᱷᱤᱰᱤᱭᱳ ᱞᱤᱧ ᱵᱮᱱᱟᱣᱮᱫᱼᱟ᱾ ᱟᱨ ᱱᱚᱸᱰᱮ ᱫᱚ ᱱᱟᱦᱟᱜ ᱚᱱᱠᱟ ᱱᱟᱦᱟᱜ ᱢᱟᱲᱟᱝ ᱦᱮᱡ ᱵᱟᱲᱟ ᱟᱠᱟᱱ ᱜᱮᱭᱟ, ᱟᱨ ᱱᱚᱸᱰᱮ ᱱᱟᱦᱟᱜ ᱛᱮᱦᱮᱧ ᱥᱮᱠᱮᱱᱰ ᱴᱟᱭᱤᱢ ᱦᱮᱡ ᱦᱩᱭᱩᱜ ᱠᱟᱱᱟ᱾ ᱟᱨ ᱱᱚᱸᱰᱮᱱᱟᱜ ᱵᱷᱤᱰᱤᱭᱳ ᱱᱟᱦᱟᱜ ᱞᱤᱧ ᱵᱮᱱᱟᱣ ᱟᱠᱟᱫ, ᱡᱩᱫᱤ ᱯᱮ ᱧᱮᱞ ᱟᱠᱟᱫ ᱠᱷᱟᱱ ᱛᱟᱵᱚ ᱧᱮᱞ ᱢᱮ ᱱᱟᱦᱟᱜ᱾ ᱢᱮᱱᱟᱜᱼᱟ, ᱯᱮᱲᱟ ᱠᱚ ᱟᱹᱰᱤ ᱜᱩᱲ ᱜᱩᱲ ᱠᱚ ᱥᱮᱱᱚᱜ ᱠᱟᱱᱟ᱾ ᱛᱚᱵᱮ ᱫᱮᱞᱟ ᱟᱵᱚ ᱦᱚᱸ ᱚᱸᱰᱮ ᱥᱮᱴᱮᱨ ᱠᱟᱛᱮ ᱜᱮᱵᱚᱱ ᱧᱮᱞᱟ᱾ ᱪᱮᱱᱮᱞ ᱨᱮ ᱠᱚᱱᱴᱤᱱᱤᱭᱩ ᱡᱚᱲᱟᱣ ᱛᱟᱦᱮᱱ ᱢᱟ ᱛᱚᱵᱮ᱾ ᱥᱮᱴᱮᱨ ᱟᱠᱟᱱᱟ᱾ ᱟᱫᱚ ᱱᱚᱰᱮ ᱦᱟᱸᱜ ᱯᱮᱲᱟ ᱠᱚ ᱟᱹᱰᱤ ᱥᱚᱠᱛᱚ ᱠᱚ ᱦᱤᱡᱩᱜ ᱠᱟᱱ ᱛᱟᱵᱚᱱᱟ, ᱦᱩᱲᱩ ᱦᱩᱲᱩ ᱧᱮᱞ ᱫᱟᱲᱮᱭᱟᱜ ᱠᱟᱱᱟ ᱠᱚ᱾ ᱟᱫᱚ ᱚᱠᱟ ᱨᱮ ᱦᱟᱸᱜ ᱠᱚ ᱡᱚᱢ ᱦᱚᱪᱚᱭᱮᱫ ᱠᱚᱣᱟ, ᱚᱱᱟ ᱫᱚ ᱵᱟᱵᱚ ᱵᱟᱲᱟᱭ ᱜᱚᱫ ᱠᱟᱜᱼᱟ᱾ ᱟᱨ ᱛᱚᱵᱮ ᱫᱮᱞᱟ ᱱᱟᱦᱟᱜ ᱚᱱᱠᱟ ᱜᱮ ᱱᱟᱦᱟᱜ ᱵᱚᱱ ᱧᱮᱞᱟ ᱛᱟᱵᱚᱱ ᱞᱟᱦᱟ ᱥᱮᱫ ᱜᱮ ᱱᱟᱦᱟᱜ ᱪᱮᱫ ᱞᱮᱠᱟ ᱚᱠᱟ ᱨᱮ ᱦᱟᱸᱜ ᱠᱚ ᱡᱚᱢ ᱦᱚᱪᱚᱭᱮᱫ ᱠᱚᱣᱟ, ᱚᱸᱰᱮ ᱱᱟᱦᱟᱜ ᱵᱚ ᱥᱮᱱ ᱠᱟᱛᱮ ᱤᱧ ᱫᱮᱠᱷᱟᱣ ᱟᱵᱚᱱ ᱠᱟᱱᱟ ᱛᱟᱵᱚᱱ ᱫᱮᱞᱟ᱾ ᱛᱚᱵᱮ ᱟᱨ ᱜᱟᱛᱮ ᱠᱚᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱤᱛᱚᱜ ᱥᱤᱫᱷᱟᱹ ᱢᱚᱭᱫᱟᱱ ᱜᱮ ᱛᱮᱵᱚ ᱥᱮᱴᱮᱨ ᱟᱠᱟᱱᱟ᱾ ᱟᱨ ᱚᱱᱠᱟ ᱱᱚᱜᱼᱚᱭ ᱯᱩᱨᱟᱹ ᱱᱤᱛᱚᱜ ᱡᱚᱢ ᱧᱩ ᱠᱚ ᱪᱟᱹᱞᱩ ᱟᱠᱟᱜᱼᱟ᱾ ᱟᱨ ᱚᱱᱠᱟ ᱢᱟ ᱯᱮᱲᱟ ᱟᱫᱷᱟᱱ ᱫᱚᱠᱚ ᱦᱤᱡᱩᱜ ᱠᱟᱱ ᱜᱮᱭᱟ, ᱟᱫᱚ ᱟᱫᱷᱟᱱ ᱫᱚ ᱢᱟᱲᱟᱝ ᱛᱮᱠᱚ ᱦᱮᱡ ᱜᱚᱫ ᱟᱠᱟᱱ ᱛᱮᱠᱚ ᱡᱚᱢ ᱪᱟᱹᱞᱩ ᱟᱠᱟᱫ ᱠᱚ᱾ ᱟᱫᱚ ᱫᱮᱞᱟ ᱦᱟᱸᱜ ᱛᱟᱵᱚᱱ, ᱱᱚᱜᱼᱚ ᱱᱚᱝᱠᱟ ᱰᱨᱮᱥ ᱜᱮ ᱥᱮᱴᱮᱨ ᱩᱛᱟᱹᱨ ᱦᱩᱭ ᱟᱠᱟᱱᱟ᱾ ᱛᱚᱵᱮ ᱫᱮᱞᱟ ᱦᱟᱸᱜ ᱢᱟᱲᱟᱝ ᱥᱮᱫ ᱠᱷᱚᱱ ᱜᱤᱧ ᱫᱮᱠᱷᱟᱣ ᱟᱵᱚᱱ ᱠᱟᱱᱟ ᱛᱟᱵᱚᱱ᱾ ᱛᱚᱵᱮ ᱱᱟᱦᱟᱜ ᱜᱟᱛᱮ, ᱱᱚᱜᱼᱚ ᱱᱚᱝᱠᱟ ᱦᱟᱸᱜ ᱱᱚᱛᱮ ᱨᱮ ᱠᱤᱪᱷᱩ ᱫᱟᱹᱭ ᱛᱟᱠᱚ ᱵᱚᱱ ᱧᱟᱢ ᱜᱚᱫ ᱠᱚᱣᱟ, ᱟᱫᱚ ᱱᱚᱝᱠᱟ ᱠᱩᱞᱤ ᱧᱚᱜ ᱠᱟᱱᱟ ᱵᱚ᱾ ᱛᱚᱵᱮ ᱱᱟᱦᱟᱜ ᱫᱟᱹᱭ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱟᱨ ᱫᱤᱥᱚᱢ ᱫᱚ ᱚᱠᱟᱨᱮ? ᱞᱩᱥᱟᱹᱰᱤ᱾ ᱱᱚᱰᱮ ᱫᱚ ᱯᱮᱲᱟ ᱦᱩᱭ ᱠᱟᱱᱟ? ᱦᱳᱭ, ᱦᱳᱭ᱾ ᱟᱨ ᱡᱚᱢ ᱧᱩ ᱦᱩᱭᱱᱟ ᱪᱮ ᱟᱹᱣᱨᱤ ᱜᱮ? ᱦᱚᱸ, ᱡᱚᱢ ᱧᱩ ᱦᱩᱭᱱᱟ᱾ ᱚᱱᱠᱟ ᱪᱮᱫ ᱞᱮᱠᱟ ᱯᱮ, ᱡᱤᱞ ᱫᱷᱟᱨᱟ ᱪᱮ ᱨᱟᱥᱮ ᱫᱷᱟᱨᱟ ᱯᱮ ᱯᱟᱲᱟᱣ ᱞᱮᱱᱟ? ᱦᱚᱸ, ᱚᱱᱠᱟ ᱫᱚ ᱯᱩᱨᱟᱹ ᱜᱮ᱾ ᱯᱩᱨᱟᱹ ᱜᱮ? ᱦᱚᱸ, ᱡᱤᱞ ᱡᱤᱞ ᱜᱮ᱾ ᱟᱨ ᱚᱱᱠᱟ ᱛᱤᱱᱟᱹᱜ ᱰᱷᱮᱨ ᱯᱮ ᱡᱚᱢ ᱠᱮᱜᱼᱟ? ᱰᱷᱮᱨ ᱜᱮ᱾ ᱟᱨ ᱚᱠᱟ ᱠᱚᱨᱮ ᱚᱱᱠᱟ ᱵᱤᱱ ᱥᱮᱱ ᱵᱟᱲᱟ ᱟᱠᱟᱱᱟ ᱪᱮ ᱱᱚᱰᱮ ᱜᱮ ᱯᱩᱭᱞᱩ ᱫᱷᱟᱣ ᱫᱚ? ᱚᱱᱠᱟ ᱫᱚ ᱥᱮᱱ ᱵᱟᱲᱟ ᱟᱠᱟᱱ ᱜᱮᱭᱟᱞᱤᱧ, ᱟᱫᱚ ᱱᱚᱰᱮ ᱫᱚ ᱟᱹᱰᱤ ᱡᱳᱨ ᱜᱮᱠᱚ ᱡᱟᱣᱨᱟ ᱟᱠᱟᱱᱟ᱾ ᱦᱳᱭ᱾ ᱟᱨ ᱛᱤᱱ ᱨᱟᱹᱥᱠᱟᱹ ᱵᱩᱡᱷᱟᱹᱜ ᱠᱟᱱᱟ ᱱᱚᱰᱮ ᱦᱮᱡ ᱠᱟᱛᱮ ᱛᱮᱦᱮᱧ? ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱦᱚᱸ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱚᱵᱮ ᱜᱟᱛᱮ ᱠᱚ, ᱫᱟᱹᱭ ᱛᱟᱹᱠᱤᱱ ᱤᱱᱟᱹᱜ ᱜᱮ ᱞᱟᱹᱭ ᱟᱸᱡᱚᱢᱟᱫ ᱵᱚᱱᱟ, ᱟᱹᱰᱤ ᱟᱹᱰᱤ ᱥᱟᱨᱦᱟᱣ᱾ ᱛᱚᱵᱮ ᱫᱮᱞᱟ ᱟᱨᱦᱚᱸ ᱦᱟᱸᱜ ᱞᱟᱦᱟ ᱥᱮᱫ ᱵᱚᱱ ᱧᱮᱞᱟ ᱛᱟᱵᱚᱱ᱾ ᱟᱫᱚ ᱱᱚᱛᱮ ᱱᱟᱦᱟᱜ ᱫᱟᱹᱭ ᱛᱟᱠᱚ ᱵᱚᱱ ᱧᱟᱢ ᱜᱚᱫ ᱟᱠᱟᱫ, ᱟᱫᱚ ᱱᱩᱠᱩ ᱱᱟᱦᱟᱜ ᱵᱚ ᱠᱩᱞᱤ ᱜᱚᱫ ᱠᱚᱣᱟ ᱱᱟᱦᱟᱜ᱾ ᱛᱚᱵᱮ ᱱᱟᱦᱟᱜ ᱫᱟᱹᱭ, ᱚᱠᱟ ᱠᱷᱚᱱ ᱵᱚ ᱦᱮᱡ ᱟᱠᱟᱱᱟ? ᱛᱟᱞᱮ ᱜᱷᱩᱴᱩ ᱵᱚᱫᱟ᱾ ᱱᱚᱰᱮ ᱫᱚ ᱯᱮᱲᱟ ᱚᱲᱟᱜ? ᱦᱳᱭ, ᱠᱟᱹᱠᱤ ᱚᱲᱟᱜ᱾ ᱠᱟᱹᱠᱤ ᱚᱲᱟᱜ᱾ ᱟᱨ ᱡᱚᱢ ᱧᱩ ᱦᱩᱭᱱᱟ ᱪᱮ ᱟᱹᱣᱨᱤ ᱜᱮ? ᱦᱩᱭᱱᱟ ᱡᱚᱢ ᱧᱩ᱾ ᱚᱱᱠᱟ ᱫᱚ ᱛᱤᱱᱟᱹᱜ ᱥᱟᱸᱜᱮ ᱦᱩᱭ ᱟᱠᱟᱱᱟ ᱱᱚᱰᱮ? ᱥᱟᱸᱜᱮ᱾ ᱚᱱᱠᱟ ᱛᱤᱱᱟᱹᱜ ᱥᱟᱸᱜᱮ? ᱟᱞᱮ ᱫᱚ ᱚᱱᱛᱮ ᱠᱷᱚᱱ ᱯᱮ ᱦᱚᱲ ᱞᱮ ᱦᱮᱡ ᱟᱠᱟᱱᱟ ᱟᱨ ᱱᱚᱰᱮ ᱯᱮᱲᱟ ᱠᱚ ᱦᱮᱡ ᱟᱠᱟᱱ ᱜᱮᱭᱟ᱾ ᱟᱨ ᱚᱱᱠᱟ ᱪᱮᱫ ᱯᱨᱳᱜᱨᱟᱢ ᱠᱚ ᱫᱚᱦᱚ ᱠᱟᱱᱟ, ᱚᱱᱟ ᱠᱚᱵᱤᱱ ᱵᱟᱲᱟᱭ ᱟᱠᱟᱫ ᱪᱮ ᱱᱟᱦᱟᱜ ᱵᱟᱝ? ᱜᱟᱯᱟ ᱯᱟᱞᱮᱱ ᱰᱷᱟᱹᱵᱩᱞ ᱦᱩᱭᱩᱜᱼᱟ᱾ ᱟᱨ ᱛᱮᱦᱮᱧ ᱧᱤᱫᱟᱹ ᱟᱸᱜᱟ ᱞᱟᱹᱜᱤᱫ ᱛᱮ? ᱰᱨᱟᱢᱟ ᱠᱚ ᱫᱚᱦᱚ ᱠᱟᱜ ᱯᱟᱞᱮᱱ᱾ ᱟᱨ ᱚᱱᱠᱟ ᱫᱚ ᱚᱠᱟ ᱠᱚᱨᱮ ᱵᱤᱱ ᱥᱮᱱ ᱟᱠᱟᱱᱟ ᱪᱮ ᱱᱚᱰᱮ ᱜᱮ ᱱᱚᱝᱠᱟᱱᱟᱜ ᱯᱩᱭᱞᱩ ᱫᱷᱟᱣ ᱫᱚ? ᱯᱷᱟᱥᱴ ᱱᱚᱰᱮ ᱜᱮᱞᱤᱧ ᱦᱤᱡᱩᱜ ᱠᱟᱱᱟ ᱯᱨᱟᱭᱤᱡᱽ ᱡᱚᱢ ᱫᱚ᱾ ᱟᱨ ᱚᱱᱠᱟ ᱫᱚ ᱯᱨᱟᱭᱤᱡᱽ ᱡᱚᱢ ᱚᱠᱟ ᱠᱚᱨᱮ ᱦᱚᱸ ᱵᱤᱱ ᱥᱮᱱ ᱵᱟᱲᱟ ᱟᱠᱟᱱᱟ? ᱟᱹᱰᱤ ᱫᱤᱱ ᱞᱤᱧ ᱪᱟᱞᱟᱣ ᱞᱮᱱᱟ, ᱱᱤᱛᱚᱜ ᱯᱷᱟᱥᱴ ᱛᱮᱦᱮᱧ ᱞᱤᱧ ᱦᱮᱡ ᱠᱟᱱᱟ ᱱᱚᱰᱮ ᱫᱚ᱾ ᱟᱨ ᱚᱱᱠᱟ ᱯᱷᱟᱥᱴ ᱴᱟᱭᱤᱢ ᱵᱤᱱ ᱦᱮᱡ ᱟᱠᱟᱱᱟ ᱡᱚᱠᱷᱚᱱ ᱛᱮᱦᱮᱧ ᱱᱚᱰᱮ, ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱱᱚᱰᱮ ᱦᱮᱡ ᱠᱟᱛᱮ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱚᱵᱮ ᱜᱟᱛᱮ ᱠᱚ, ᱫᱟᱹᱭ ᱛᱟᱹᱠᱤᱱᱟᱜ ᱜᱮᱞᱤᱧ ᱟᱸᱡᱚᱢᱟᱫ ᱵᱚᱱᱟ, ᱟᱹᱰᱤ ᱟᱹᱰᱤ ᱥᱟᱨᱦᱟᱣ᱾ ᱛᱚᱵᱮ ᱫᱮᱞᱟ ᱱᱟᱦᱟᱜ ᱛᱟᱵᱚᱱ ᱚᱱᱠᱟ ᱜᱮ ᱟᱨᱦᱚᱸ ᱞᱟᱦᱟ ᱥᱮᱫ ᱵᱚᱱ ᱧᱮᱞᱟ᱾ ᱛᱚᱵᱮ ᱱᱟᱦᱟᱜ ᱜᱟᱛᱮ, ᱱᱚᱜᱼᱚᱭ ᱱᱚᱝᱠᱟ ᱱᱟᱦᱟᱜ, ᱟᱫᱚ ᱟᱨ ᱫᱚᱦᱲᱟ ᱫᱚ ᱫᱟᱹᱭ ᱠᱤᱱ ᱧᱟᱢ ᱟᱠᱟᱫ ᱠᱤᱱᱟ, ᱱᱩᱠᱤᱱ ᱦᱚᱸ ᱵᱚ ᱠᱩᱞᱤ ᱧᱚᱜ ᱠᱤᱱᱟ᱾ ᱛᱚᱵᱮ ᱱᱟᱦᱟᱜ ᱫᱟᱹᱭ, ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱢᱟᱨᱡᱚ᱾ ᱚᱠᱟ, ᱡᱚᱥᱯᱩᱨ ᱥᱮᱫᱟᱜ? ᱵᱟᱝ ᱜᱮ, ᱵᱤᱥᱩᱭ᱾ ᱵᱤᱥᱩᱭ ᱥᱮᱫᱟᱜ? ᱦᱳᱭ᱾ ᱛᱤᱱᱟᱹᱜ ᱥᱟᱺᱜᱤᱧᱚᱜᱼᱟ ᱵᱤᱥᱩᱭ ᱠᱷᱚᱱ? ᱵᱤᱥᱩᱭ ᱠᱷᱚᱱ 4 ᱠᱤᱞᱳᱢᱤᱴᱟᱨ᱾ ᱟᱨ ᱚᱱᱠᱟ ᱡᱚᱢ ᱧᱩ ᱦᱩᱭᱱᱟ ᱪᱮ ᱟᱹᱣᱨᱤ ᱜᱮ? ᱦᱚᱸ, ᱡᱚᱢ ᱧᱩ ᱦᱩᱭᱱᱟ᱾ ᱟᱨ ᱚᱱᱠᱟ ᱛᱤᱱᱟᱹᱜ ᱵᱤᱱ ᱡᱚᱢ ᱞᱟᱜᱼᱟ? ᱦᱚᱸ, ᱰᱷᱮᱨ ᱜᱮᱞᱤᱧ ᱡᱚᱢ ᱞᱟᱜᱼᱟ᱾ ᱛᱤᱱᱟᱹᱜ ᱯᱷᱩᱲᱩᱜ ᱵᱤᱱ ᱯᱟᱲᱟᱣ ᱞᱮᱱᱟ ᱚᱱᱠᱟ? ᱦᱚᱸ, ᱚᱱᱠᱟ ᱫᱚ ᱵᱟᱨ ᱯᱷᱩᱲᱩᱜ ᱞᱤᱧ ᱯᱟᱲᱟᱣ ᱞᱮᱱᱟ᱾ ᱵᱟᱯ ᱨᱮ! ᱟᱨ ᱦᱟᱱᱛᱮ ᱢᱟ ᱢᱚᱬᱮ ᱯᱷᱩᱲᱩᱜ ᱛᱮᱠᱚ ᱮᱢᱟᱫ ᱠᱚ ᱫᱚ, ᱟᱹᱵᱤᱱ ᱵᱟᱨ ᱯᱷᱩᱲᱩᱜ ᱜᱮ? ᱵᱟᱝ ᱜᱮ, ᱟᱹᱞᱤᱧ ᱫᱚ ᱵᱟᱝ, ᱦᱟᱱᱛᱮ ᱵᱟᱠᱚ ᱮᱢ ᱟᱠᱟᱫ ᱞᱤᱧᱟ᱾ ᱵᱟᱠᱚ ᱮᱢ ᱟᱠᱟᱫ ᱵᱤᱱᱟ? ᱵᱟᱝ ᱜᱮ᱾ ᱟᱨ ᱞᱮᱴᱚ ᱠᱚ ᱵᱟᱹᱵᱤᱱ ᱯᱟᱲᱟᱣ ᱞᱮᱱᱟ? ᱞᱮᱴᱚ ᱵᱟᱠᱚ ᱮᱢ ᱟᱠᱟᱫ ᱞᱮᱭᱟ ᱟᱞᱮ ᱫᱚ᱾ ᱟᱞᱮ ᱫᱚ ᱨᱟᱥᱮ ᱠᱚ ᱮᱢᱟ ᱞᱮᱭᱟ ᱟᱨ ᱵᱟᱝ ᱜᱮ᱾ ᱮᱲᱮᱭᱮᱱᱟ ᱯᱮ ᱪᱮ? ᱢᱟᱥᱮ, ᱟᱫᱚ ᱮᱲᱮ ᱩᱛᱟᱹᱨ ᱮᱱᱟᱞᱮ, ᱪᱤᱠᱟᱹᱭᱟᱞᱮ? ᱛᱟᱭᱚᱢ ᱫᱟᱨᱟ ᱞᱮ ᱦᱮᱡ ᱮᱱᱟ ᱯᱟᱞᱮ᱾ ᱠᱚᱢᱯᱞᱮᱱ ᱠᱮᱜᱼᱟ ᱯᱮ ᱦᱩᱱᱟᱹᱝ? ᱦᱚᱸ, ᱚᱠᱚᱭ ᱴᱷᱮᱱ ᱞᱮ ᱠᱚᱢᱯᱞᱮᱱᱟ? ᱚᱱᱠᱟ ᱫᱚ ᱢᱟ ᱟᱞᱮ ᱵᱟᱝ, ᱠᱚᱢᱤᱴᱤ ᱢᱮᱱᱟᱜ ᱠᱚᱫᱚ᱾ ᱚ, ᱵᱟᱝ ᱜᱮ, ᱵᱟᱞᱮ ᱠᱚᱢᱯᱞᱮᱱ ᱞᱟᱜᱼᱟ᱾ ᱟᱪᱪᱷᱟ, ᱴᱷᱤᱠ ᱜᱮᱭᱟ᱾ ᱟᱨ ᱚᱱᱠᱟ ᱛᱤᱱᱟᱹᱜ ᱥᱟᱸᱜᱮ ᱦᱤᱡᱩᱜ ᱦᱩᱭ ᱟᱠᱟᱱᱟ? ᱟᱹᱰᱤ ᱥᱟᱸᱜᱮ, 10 ᱡᱚᱱ᱾ 10 ᱡᱚᱱ? ᱦᱚᱸ, ᱞᱮᱠᱷᱟ᱾ ᱪᱮᱫ ᱛᱮᱯᱮ ᱦᱮᱡ ᱟᱠᱟᱱᱟ? ᱵᱚᱥ ᱯᱟᱞᱮ ᱵᱷᱟᱲᱟ ᱞᱟᱜᱼᱟ ᱯᱮ? ᱵᱟᱝ ᱜᱮ᱾ ᱩᱰᱟᱹᱜ ᱜᱟᱹᱰᱤ? ᱩᱰᱟᱹᱜ ᱜᱟᱹᱰᱤ, ᱦᱳᱭ᱾ ᱩᱰᱟᱹᱜ ᱜᱟᱹᱰᱤ ᱨᱮᱫᱚ ᱯᱮ ᱥᱟᱵ ᱮᱱᱟ? ᱦᱚᱸ, ᱥᱟᱵ ᱮᱱᱟᱞᱮ᱾ ᱚᱠᱟ ᱥᱮᱫ ᱨᱮᱯᱮ ᱟᱬᱜᱚᱭᱮᱱᱟ ᱛᱚᱵᱮ? ᱚᱠᱟ ᱥᱮᱫ ᱨᱮ, ᱜᱚᱰᱟ ᱨᱮ? ᱟᱨ ᱟᱹᱵᱤᱱᱟᱜ ᱧᱩᱛᱩᱢ ᱫᱚ ᱱᱟᱦᱟᱜ? ᱟᱹᱞᱤᱧ ᱢᱚᱞᱤᱠᱟ᱾ ᱴᱷᱤᱠ ᱜᱮᱭᱟ᱾ ᱟᱨ ᱚᱱᱠᱟ ᱪᱮᱫ ᱯᱨᱳᱜᱨᱟᱢ ᱠᱚ ᱫᱚᱦᱚ ᱠᱟᱜᱼᱟ? ᱱᱚᱜᱼᱚᱭ ᱵᱟᱹᱧ ᱵᱟᱲᱟᱭᱟ᱾ ᱵᱟᱹᱵᱤᱱ ᱵᱟᱲᱟᱭᱟ ᱠᱟᱜᱼᱟ? ᱵᱟᱝᱜᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱦᱳᱭ, ᱴᱷᱤᱠ ᱜᱮᱭᱟ, ᱵᱟᱭ᱾ ᱛᱚᱵᱮ ᱴᱷᱤᱠ ᱜᱮᱭᱟ ᱜᱟᱛᱮ ᱠᱚ, ᱫᱤᱫᱤ ᱠᱤᱱᱟᱜ ᱜᱮᱞᱤᱧ ᱟᱸᱡᱚᱢᱟᱫ ᱵᱚᱱᱟ, ᱟᱹᱰᱤ ᱟᱹᱰᱤ ᱥᱟᱨᱦᱟᱣ᱾ ᱛᱚᱵᱮ ᱫᱮᱞᱟ ᱟᱨ ᱚᱱᱠᱟ ᱜᱮ ᱱᱟᱦᱟᱜ ᱞᱟᱦᱟ ᱥᱮᱫ ᱵᱚᱱ ᱧᱮᱞᱟ᱾